ᱜᱚ, ᱫᱟᱠᱟ ᱫᱟᱜ ᱡᱚᱢ᱾ ᱚᱱᱛᱮ ᱨᱮᱜᱮ ᱫᱚᱦᱚ ᱠᱟᱜ ᱢᱮ᱾ ᱪᱤᱠᱟ ᱜᱚ, ᱫᱟᱠᱟ ᱫᱚ ᱵᱟᱢ ᱡᱚᱢᱟ? ᱵᱟᱝᱜᱮ ᱜᱚ, ᱤᱧ ᱫᱚ ᱵᱟᱭ ᱨᱮᱸᱜᱮᱡ ᱤᱧ ᱠᱟᱱᱟ᱾ ᱫᱩ, ᱟᱢ ᱜᱮ ᱡᱚᱢ ᱢᱮ᱾ ᱵᱟᱹᱵᱩᱣᱟᱜ ᱠᱟᱛᱷᱟᱢ ᱩᱭᱦᱟᱹᱨᱮᱜᱼᱟ ᱪᱮ? ᱩᱱᱟᱹᱜ ᱩᱭᱦᱟᱹᱨ ᱠᱟᱛᱮ ᱫᱚ ᱵᱟᱭ ᱜᱟᱱᱚᱜᱼᱟ᱾ ᱫᱟᱠᱟ ᱢᱟᱲᱟᱝ ᱡᱚᱢ ᱢᱮ, ᱚᱱᱟ ᱛᱟᱭᱚᱢ ᱩᱭᱦᱟᱹᱨ ᱢᱮ᱾ ᱠᱤᱥᱟᱹᱱ ᱴᱷᱮᱱ ᱠᱷᱚᱱ ᱴᱟᱠᱟ ᱟᱹᱜᱩᱭ ᱢᱮ, ᱵᱟᱹᱵᱩ ᱞᱟᱝ ᱵᱷᱮᱡᱟ ᱟᱭᱟ᱾ ᱱᱚᱣᱟ ᱢᱟ ᱜᱚ ᱴᱷᱤᱠ ᱠᱟᱛᱷᱟ ᱜᱮᱢ ᱢᱮᱱᱮᱜᱼᱟ᱾ ᱫᱮᱞᱟ ᱛᱚᱵᱮ ᱫᱟᱜ ᱛᱮᱫ ᱠᱚ ᱞᱩ ᱧᱚᱜ ᱟᱹᱧ ᱢᱮ᱾ ᱢᱟ ᱜᱚ ᱛᱚᱵᱮ, ᱤᱧ ᱫᱚ ᱥᱤᱫᱷᱟᱹ ᱠᱤᱥᱟᱹᱬ ᱚᱲᱟᱜ ᱩᱛᱟᱹᱨᱤᱧ ᱥᱮᱱᱚᱜ ᱠᱟᱱᱟ᱾ ᱦᱳᱭ ᱛᱚᱵᱮ ᱥᱮᱱᱚᱜ ᱢᱮ, ᱞᱟᱜᱮ ᱫᱷᱟᱨᱟ ᱨᱮ ᱱᱟᱦᱟᱜ ᱨᱩᱣᱟᱹᱲ ᱢᱮ᱾ ᱦᱳᱭ ᱜᱚ, ᱞᱟᱜᱮ ᱫᱷᱟᱨᱟ ᱜᱮ ᱱᱟᱦᱟᱜ ᱤᱧ ᱨᱩᱣᱟᱹᱲᱟ᱾ ᱠᱤᱥᱟᱹᱬ ᱜᱚᱢᱠᱮ, ᱠᱤᱥᱟᱹᱬ ᱜᱚᱢᱠᱮ, ᱚᱠᱚᱭ ᱚᱲᱟᱜ ᱨᱮ ᱢᱮᱱᱟᱜ ᱯᱮᱭᱟ? ᱪᱚᱨᱚᱱ, ᱮ ᱪᱚᱨᱚᱱ᱾ ᱪᱮᱫ ᱪᱮᱠᱟᱭᱮᱱᱟ ᱠᱤᱥᱟᱹᱬ ᱜᱚᱢᱠᱮ? ᱫᱩᱥᱮ ᱵᱟᱨᱦᱮ ᱫᱩᱣᱟᱹᱨ ᱨᱮ ᱧᱮᱞᱮ ᱢᱮ, ᱚᱠᱚᱭ ᱦᱚᱦᱚᱭᱮᱜᱼᱟ? ᱢᱮᱴᱩ, ᱟᱢ ᱪᱟᱢ ᱥᱮᱴᱮᱨ ᱜᱚᱫ ᱟᱠᱟᱱᱟ? ᱢᱟ, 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 ᱱᱚᱛᱮ ᱵᱷᱤᱛᱟᱹᱨ ᱜᱮ ᱵᱚᱞᱚ ᱦᱤᱡᱩᱜ ᱢᱮ᱾ ᱡᱚᱦᱟᱨ ᱜᱮ ᱠᱤᱥᱟᱹᱬ ᱜᱚᱢᱠᱮ᱾ ᱡᱚᱦᱟᱨ ᱜᱮ, ᱡᱚᱦᱟᱨ ᱜᱮ᱾ ᱢᱟ, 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 ᱞᱟᱹᱭ ᱜᱚᱫᱚᱜ ᱢᱮ ᱢᱟᱥᱮ, ᱚᱠᱟᱛᱮᱢ ᱦᱮᱡ ᱟᱠᱟᱱᱟ? ᱱᱚᱰᱮ ᱟᱹᱵᱤᱱ ᱴᱷᱮᱱ ᱜᱮ ᱜᱚᱢᱠᱮ᱾ ᱯᱩᱭᱥᱟᱹ ᱦᱩᱱᱟᱹᱝ ᱩᱫᱷᱟᱹᱨ ᱟᱠᱟᱨ ᱛᱮᱵᱤᱱ ᱤᱢᱟᱹᱧᱟ ᱦᱩᱱᱟᱹᱝ᱾ ᱛᱤᱱᱟᱹᱜ ᱜᱟᱱ ᱯᱩᱭᱥᱟᱹ ᱵᱤᱱ ᱞᱟᱹᱠᱛᱤᱜ ᱠᱟᱱᱟ? ᱤᱱᱠᱟᱹᱛᱮ 5000 ᱜᱟᱱ ᱵᱤᱱ ᱤᱢᱟᱹᱧᱟ ᱦᱩᱱᱟᱹᱝ᱾ 5000? ᱦᱳᱭ ᱠᱤᱥᱟᱹᱬ ᱜᱚᱢᱠᱮ, 5000᱾ ᱟᱨ ᱚᱱᱟ ᱫᱚ ᱦᱩᱱᱟᱹᱝ ᱟᱹᱞᱤᱧ ᱱᱟᱞᱦᱟ ᱟᱠᱟᱨ ᱛᱮ ᱨᱮᱦᱚᱸ ᱞᱤᱧ ᱦᱟᱞᱟᱭᱟ ᱦᱩᱱᱟᱹᱝ᱾ ᱱᱚᱣᱟ ᱢᱟ ᱵᱷᱟᱹᱜᱤ ᱠᱟᱛᱷᱟ ᱠᱟᱱ ᱜᱮᱭᱟ᱾ ᱟᱹᱵᱤᱱ ᱱᱟᱞᱦᱟ ᱵᱤᱱ ᱦᱤᱡᱩᱜᱼᱟ ᱛᱚ? ᱡᱩᱫᱤ ᱵᱤᱱ ᱦᱤᱡᱩᱜᱼᱟ ᱱᱟᱞᱦᱟ, ᱮᱱᱠᱷᱟᱱ ᱛᱮᱦᱮᱧ ᱜᱤᱧ ᱤᱫᱤ ᱛᱟᱨᱟᱭ ᱵᱤᱱ ᱱᱚᱣᱟ ᱴᱟᱠᱟ ᱫᱚ᱾ ᱱᱚᱜᱼᱚᱭ ᱴᱟᱠᱟ ᱠᱚᱢᱟᱧ ᱮᱢᱟᱫ ᱵᱤᱱᱟ᱾ ᱛᱚ ᱟᱹᱵᱤᱱ ᱜᱮ ᱜᱟᱯᱟ ᱠᱷᱚᱱ ᱟᱹᱰᱤ ᱩᱥᱟᱹᱨᱟ ᱥᱟᱺᱦᱤᱡ ᱛᱮ ᱠᱟᱹᱢᱤ ᱦᱤᱡᱩᱜ ᱵᱤᱱ᱾ ᱵᱟᱱᱟ ᱦᱚᱲ ᱜᱮ ᱵᱟᱱᱟ ᱦᱚᱲ ᱜᱮ ᱡᱩᱫᱤ ᱟᱹᱵᱤᱱ ᱵᱤᱱ ᱦᱤᱡᱩᱜᱼᱟ ᱠᱟᱹᱢᱤ, ᱮᱱᱠᱷᱟᱱ ᱞᱟᱜᱮ ᱫᱷᱟᱨᱟ ᱜᱮ ᱱᱚᱣᱟ ᱴᱟᱠᱟ ᱫᱚᱵᱤᱱ ᱦᱟᱞᱟᱭᱟ᱾ ᱛᱚ ᱚᱱᱟ ᱠᱷᱟᱹᱛᱤᱨ ᱜᱮ ᱱᱟᱦᱟᱜ ᱵᱟᱱᱟ ᱦᱚᱲ ᱦᱤᱡᱩᱜ ᱵᱤᱱ ᱢᱮᱛᱟ ᱵᱤᱱ ᱠᱟᱱᱟ᱾ ᱴᱷᱤᱠ ᱜᱮᱭᱟ ᱜᱚᱢᱠᱮ, ᱟᱹᱞᱤᱧ ᱵᱟᱱᱟ ᱦᱚᱲ ᱜᱮ ᱜᱟᱯᱟ ᱠᱷᱚᱱ ᱜᱮᱞᱤᱧ ᱦᱤᱡᱩᱜᱼᱟ᱾ ᱟᱨ ᱟᱹᱞᱤᱧ ᱦᱚᱸ ᱢᱟ ᱛᱚᱵᱮ ᱞᱤᱧ ᱛᱟᱲᱟᱢ ᱤᱫᱤᱭᱮᱫᱼᱟ᱾ ᱮ ᱜᱚ, ᱟᱸᱡᱚᱢᱮᱜᱼᱟᱢ? ᱱᱚᱜᱼᱚᱭ ᱴᱟᱠᱟ ᱟᱹᱜᱩ ᱠᱟᱛᱮ ᱜᱤᱧ ᱦᱮᱡ ᱜᱚᱫ ᱟᱠᱟᱱᱟ᱾ ᱟᱫᱚᱧ ᱢᱮᱱᱮᱜᱼᱟ, ᱛᱮᱦᱮᱧ ᱜᱮ ᱵᱟᱹᱵᱩ ᱫᱚ ᱦᱩᱱᱟᱹᱝ ᱞᱟᱝ ᱵᱷᱮᱡᱟᱭᱟ ᱱᱚᱣᱟ ᱴᱟᱠᱟ ᱫᱚ᱾ ᱦᱳᱭ ᱜᱚ, ᱫᱩ ᱥᱟᱯᱲᱟᱜ ᱢᱮ᱾ ᱮ ᱜᱚ, ᱛᱮᱦᱮᱧ ᱢᱟ ᱵᱟᱹᱵᱩ ᱱᱟᱦᱟᱜ ᱦᱤᱡᱩᱜ ᱠᱟᱱᱟ᱾ ᱵᱟᱹᱵᱩᱭ ᱦᱤᱡᱩᱜ ᱠᱟᱱᱟ᱾ ᱱᱩᱭ ᱛᱚᱨᱟ ᱛᱚ ᱥᱮᱴᱮᱨ ᱮᱱᱟ᱾ ᱟᱨᱮ ᱵᱟᱹᱵᱩ, ᱟᱢᱟᱜ ᱠᱟᱛᱷᱟ ᱜᱮ ᱮᱱᱟᱝ ᱠᱷᱚᱱ ᱞᱤᱧ ᱩᱭᱦᱟᱹᱨᱮᱫ ᱛᱟᱦᱮᱸᱫ᱾ ᱮ ᱜᱚ, ᱟᱸᱡᱚᱢᱮᱜᱼᱟᱢ? ᱫᱮᱞᱟ ᱥᱮ ᱦᱮᱡ ᱞᱮᱱ ᱢᱮ, ᱚᱠᱚᱭ ᱦᱮᱡ ᱮᱱᱟ? ᱵᱟᱹᱵᱩ, ᱟᱢ? ᱮᱱᱟᱝ ᱠᱷᱚᱱᱟᱜ ᱟᱢᱟᱜ ᱠᱟᱛᱷᱟ ᱜᱮ ᱛᱟᱦᱮᱱ ᱤᱧ ᱩᱭᱦᱟᱹᱨᱮᱜᱼᱟ᱾ ᱟᱨᱮ ᱵᱟᱹᱵᱩ, ᱱᱩᱭ ᱫᱚ ᱟᱨᱦᱚᱸ ᱚᱠᱚᱭᱮᱢ ᱟᱹᱜᱩ ᱟᱠᱟᱫᱮᱭᱟ? ᱵᱟᱵᱟ, ᱱᱩᱭ ᱫᱚ ᱠᱩᱲᱤᱧ ᱟᱹᱜᱩ ᱟᱠᱟᱫᱮᱭᱟ ᱵᱟᱹᱦᱩ ᱞᱟᱹᱜᱤᱫ ᱛᱮ᱾ ᱱᱚᱣᱟ ᱢᱟ ᱴᱷᱤᱠ ᱠᱟᱛᱷᱟ ᱜᱮ᱾ ᱫᱩ ᱛᱚᱵᱮ, ᱚᱲᱟᱜ ᱵᱷᱤᱛᱟᱹᱨ ᱥᱮᱫ ᱜᱮ ᱥᱮᱱ ᱜᱚᱫᱚᱜ ᱵᱤᱱ᱾ ᱚᱭᱳ, ᱚᱱᱠᱟ ᱫᱚ ᱵᱟᱝᱟ᱾ ᱞᱚᱴᱟ ᱫᱟᱜ ᱦᱟᱯᱮ ᱠᱚᱧ ᱟᱹᱜᱩ ᱟᱹᱠᱤᱱᱟ᱾ ᱱᱮ ᱵᱟᱹᱵᱩ, ᱟᱹᱨᱩᱵᱚᱜ ᱵᱤᱱ᱾ ᱱᱮ ᱭᱳ, ᱱᱚᱣᱟ ᱵᱮᱜᱽ ᱦᱚᱸ ᱵᱷᱤᱛᱟᱹᱨ ᱥᱮᱫ ᱜᱮ ᱤᱫᱤ ᱛᱚᱨᱟ ᱠᱟᱜ ᱢᱮ᱾ ᱪᱮᱞᱮ ᱵᱷᱟᱹᱭ ᱥᱟᱹᱜᱩᱱ ᱫᱟᱫᱟ, ᱟᱫᱚ ᱛᱤᱥ ᱛᱟᱞᱟᱝ ᱮᱢ ᱢᱩᱞᱩᱜ ᱜᱚᱫ ᱟᱠᱟᱱᱟ? ᱱᱚᱜᱼᱚᱭ ᱦᱚᱞᱟ ᱟᱹᱭᱩᱵ ᱵᱮᱲᱟ ᱜᱮᱞᱤᱧ ᱢᱩᱞᱩᱜ ᱟᱠᱟᱱᱟ᱾ ᱟᱫᱚ ᱪᱮᱫ ᱞᱮᱠᱟ ᱠᱷᱚᱵᱚᱨ ᱠᱚ ᱵᱟᱡᱟᱨ ᱥᱮᱫᱟᱜ ᱠᱚᱫᱚ ᱛᱟᱵᱚᱱ ᱞᱟᱹᱭ ᱢᱮᱥᱮ? ᱵᱟᱡᱟᱨ ᱥᱮᱫᱟᱜ ᱠᱷᱚᱵᱚᱨ ᱠᱚᱫᱚ ᱱᱟᱯᱟᱭ ᱵᱟᱲᱟ ᱜᱮᱭᱟ᱾ ᱟᱫᱮᱭᱟ ᱥᱟᱜᱮᱱ, ᱟᱯᱮ ᱜᱮᱥᱮ ᱱᱟᱯᱟᱭ ᱵᱟᱲᱟ ᱵᱟᱡᱟᱨ ᱠᱚᱨᱮ ᱢᱮᱱᱟᱜ ᱯᱮᱭᱟ? ᱤᱠᱷᱟᱹᱱ ᱱᱚᱰᱮ ᱟᱢ ᱵᱟᱵᱟ ᱟᱢ ᱟᱭᱳ ᱢᱟ ᱟᱹᱰᱤ ᱡᱳᱨ ᱠᱤᱱ ᱦᱚᱭᱨᱟᱱᱚᱜ ᱠᱟᱱᱟ᱾ ᱟᱫᱚᱧ ᱢᱮᱱᱮᱜᱼᱟ, ᱱᱤᱭᱟᱹ ᱫᱷᱟᱣ ᱫᱚ ᱵᱟᱠᱷᱟᱱ ᱵᱟᱡᱟᱨ ᱛᱮ ᱤᱫᱤ ᱛᱚᱨᱟ ᱠᱤᱱ ᱢᱮ᱾ ᱵᱟᱝ ᱭᱟ, ᱵᱟᱝ ᱭᱟ, ᱱᱩᱠᱤᱱ ᱦᱟᱲᱟᱢ ᱵᱩᱰᱷᱤ ᱫᱚ ᱤᱧ ᱫᱚ ᱵᱟᱹᱧ ᱤᱫᱤ ᱠᱤᱱᱟ᱾ ᱦᱟᱲᱟᱢ ᱵᱩᱰᱷᱤᱧ ᱤᱫᱤ ᱠᱤᱱ ᱠᱷᱟᱱ ᱫᱚ ᱵᱟᱡᱟᱨ ᱨᱮᱱ ᱩᱱᱠᱩ ᱫᱤᱠᱩ ᱠᱚ ᱟᱹᱰᱤ ᱡᱳᱨ ᱠᱚ ᱞᱟᱸᱫᱟ ᱟᱹᱧᱟ᱾ ᱢᱮᱱᱟᱠᱚ, "ᱱᱩᱠᱤᱱ ᱦᱟᱺᱰᱤ ᱯᱟᱹᱣᱨᱟᱹ ᱧᱩ ᱵᱩᱰᱷᱤᱭᱟ ᱱᱤᱛᱚᱜ ᱱᱚᱣᱟ ᱵᱟᱡᱟᱨ ᱛᱮ ᱟᱹᱜᱩ ᱠᱮᱫ ᱠᱤᱱᱟᱭ᱾" ᱤᱧᱟᱹᱜ ᱢᱟᱱ ᱤᱡᱽᱡᱚᱛ ᱡᱚᱛᱚ ᱦᱟᱥᱟ ᱫᱷᱩᱲᱤ ᱨᱮ ᱢᱮᱥᱟ ᱩᱛᱟᱹᱨᱚᱜᱼᱟ᱾ ᱤᱡᱽᱡᱚᱛ ᱛᱟᱢ ᱦᱟᱥᱟ ᱫᱷᱩᱲᱤ ᱨᱮ ᱢᱮᱥᱟᱜᱼᱟ? ᱮᱛᱮᱭᱟ ᱵᱚᱠᱟ, ᱟᱢ ᱫᱚ ᱵᱟᱢ ᱴᱷᱤᱠᱟᱹ ᱞᱮᱭᱟ ᱡᱟᱦᱟᱸᱭ ᱠᱷᱟᱹᱛᱤᱨ ᱛᱮ ᱟᱢ ᱛᱮᱦᱮᱧ ᱱᱩᱱᱟᱹᱜ ᱮᱢ ᱢᱟᱨᱟᱝ ᱟᱠᱟᱱᱟ ᱢᱮᱱᱛᱮᱱ ᱫᱚ? ᱟᱢ ᱫᱚ ᱚᱠᱟ ᱞᱮᱠᱟᱱ ᱦᱚᱲ ᱠᱟᱱᱟ? ᱟᱢ ᱫᱚ ᱪᱮᱫ ᱞᱩᱵᱩᱜ ᱡᱚᱢ ᱠᱟᱛᱮ ᱠᱤᱱ ᱚᱞ ᱯᱟᱲᱦᱟᱣ ᱦᱚᱪᱚ ᱞᱮᱫ ᱢᱮᱛᱮ ᱟᱢ ᱱᱩᱱᱟᱹᱜ ᱵᱚᱠᱟ ᱫᱚᱢ ᱢᱮᱱᱟᱢᱟ? ᱫᱩᱞ, ᱤᱧ ᱫᱚᱭᱟ ᱟᱞᱚᱢ ᱴᱤᱭᱩᱥᱚᱱᱤᱧᱟ᱾ ᱥᱚᱲᱟ, ᱤᱧ ᱵᱟᱵᱟ ᱛᱤᱠᱤᱱ ᱫᱚ ᱤᱧ ᱫᱚ ᱪᱮᱫ ᱠᱤᱱ ᱪᱮᱠᱟ ᱠᱮᱜᱼᱟ? ᱤᱧ ᱡᱩᱫᱤ ᱵᱟᱹᱧ ᱚᱞ ᱯᱟᱲᱦᱟᱣ ᱠᱮᱭᱟ ᱦᱩᱱᱟᱹᱝ, ᱮᱱᱠᱷᱟᱱ ᱤᱧ ᱫᱚ ᱪᱮᱫ ᱪᱟᱹᱠᱨᱤᱧ ᱧᱟᱢ ᱠᱮᱭᱟ ᱦᱩᱱᱟᱹᱝ? ᱟᱢ ᱫᱚ ᱤᱧ ᱵᱟᱹᱧ ᱵᱩᱡᱷᱟᱹᱣ ᱫᱟᱲᱮᱭᱟᱢᱟ, ᱤᱧᱤᱧ ᱥᱮᱱ ᱞᱮᱱ ᱜᱮ ᱦᱟᱯᱮ᱾ ᱥᱚᱲᱟ, ᱥᱮᱛᱟᱜ ᱨᱮ ᱤᱧ ᱡᱚᱴᱟᱣ ᱦᱮᱡ ᱠᱟᱛᱮ ᱤᱧᱟᱹᱜ ᱵᱚᱦᱚᱜ ᱮ ᱠᱷᱟᱨᱟᱯ ᱪᱟᱵᱟ ᱠᱮᱭᱟ᱾ ᱥᱟᱞᱟᱭ ᱢᱤᱛᱟᱹᱧ ᱠᱟᱱᱟ, ᱤᱧ ᱟᱭᱳ ᱤᱧ ᱵᱟᱵᱟ ᱛᱟᱹᱠᱤᱱ ᱵᱟᱡᱟᱨ ᱛᱮ ᱤᱫᱤ ᱛᱚᱨᱟ ᱠᱤᱱ᱾ ᱤᱧ ᱟᱭᱳ ᱤᱧ ᱵᱟᱵᱟ ᱡᱩᱫᱤ ᱵᱟᱡᱟᱨ ᱛᱮ ᱤᱫᱤ ᱛᱚᱨᱟ ᱠᱤᱱᱟ, ᱤᱧ ᱵᱟᱹᱦᱩ ᱛᱤᱱᱟᱹᱜ ᱟᱹᱲᱤᱥᱚᱜᱼᱟ ᱚᱱᱟ ᱫᱚ ᱟᱡ ᱫᱚ ᱪᱮᱫ ᱮ ᱵᱟᱲᱟᱭᱟ? ᱥᱟᱞᱟ, ᱤᱧ ᱵᱟᱹᱦᱩ ᱟᱹᱲᱤᱥ ᱫᱚ ᱤᱧ ᱫᱚ ᱵᱟᱹᱧ ᱥᱟᱦᱟᱣ ᱠᱮᱭᱟ᱾ ᱯᱚᱨᱚᱢ ᱟᱹᱛᱩ ᱨᱮᱱᱟᱜ ᱦᱚᱲᱟᱜ ᱨᱚᱲ ᱫᱚᱧ ᱥᱟᱦᱟᱣᱟ᱾